ᱠᱟᱱᱟ ᱪᱮ? ᱠᱩᱲᱤ ᱵᱩᱲᱩ ᱠᱚ ᱢᱩᱰᱩᱠᱞᱟ ᱥᱮᱛᱟ ᱜᱮ ᱪᱮ? ᱡᱮ ᱱᱩᱠᱩ ᱨᱮᱱ ᱡᱟᱦᱟᱸᱭ ᱜᱚᱜᱚ ᱵᱟᱵᱟ ᱠᱟᱱᱟ ᱠᱚ, ᱱᱩᱠᱩ ᱨᱮᱱ ᱜᱚᱜᱚ ᱵᱟᱵᱟ ᱯᱟᱹᱦᱤᱞ ᱨᱮ ᱪᱟᱢᱠᱟᱹᱣ ᱫᱚᱨᱠᱟᱨ ᱠᱟᱱᱟ, ᱯᱤᱴᱟᱹᱣ ᱫᱚᱨᱠᱟᱨ ᱠᱟᱱᱟ᱾ ᱠᱟᱨᱚᱱ ᱪᱮᱫᱟᱜ ᱥᱮ ᱱᱚᱝᱠᱟᱱ ᱠᱩᱲᱤ ᱜᱤᱫᱽᱨᱟᱹ ᱠᱷᱟᱹᱛᱤᱨ ᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱛᱮᱦᱮᱧ ᱟᱵᱚ ᱵᱚᱱ ᱢᱮᱱᱫᱟ ᱦᱟᱸᱰᱮ ᱨᱮᱯ ᱦᱩᱭᱱᱟ, ᱦᱟᱸᱰᱮ ᱢᱟᱨᱰᱟᱨ ᱦᱩᱭᱱᱟ᱾ ᱛᱮᱦᱮᱧ ᱡᱩᱫᱤ ᱱᱚᱝᱠᱟᱱ ᱠᱩᱲᱤ ᱜᱤᱫᱽᱨᱟᱹ ᱥᱚᱢᱟᱡᱽ ᱨᱮᱠᱚ ᱧᱮᱞᱚᱜᱼᱟ, ᱛᱮᱦᱮᱧ ᱱᱚᱝᱠᱟ ᱞᱟᱞᱠᱟᱨ ᱠᱚ ᱮᱢᱚᱜᱚᱜᱼᱟ, ᱮᱱᱠᱷᱟᱱ ᱦᱚᱲ ᱫᱚ ᱵᱟᱭ ᱤᱠᱟᱹ ᱠᱟᱢᱟ ᱛᱚ᱾ ᱛᱤᱦᱤᱧ ᱚᱠᱚᱭᱟᱜ ᱢᱚᱱ ᱪᱚ ᱚᱠᱟ ᱞᱮᱠᱟ, ᱦᱮᱸ ᱥᱮ ᱵᱟᱝ? ᱛᱤᱦᱤᱧ ᱱᱚᱝᱠᱟᱱ ᱱᱚᱝᱠᱟᱱ ᱠᱩᱲᱤ ᱜᱤᱫᱽᱨᱟᱹᱣᱟᱜ ᱜᱮ ᱱᱚᱝᱠᱟᱱ ᱨᱟᱥᱛᱟ ᱜᱷᱟᱴ ᱨᱮ ᱫᱩᱨᱜᱷᱚᱴᱚᱱ ᱜᱷᱚᱴᱟᱜ ᱠᱟᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱟᱨ ᱡᱟᱦᱟᱸᱭ ᱠᱚᱢᱩᱴᱤ ᱠᱚᱲᱟ ᱠᱟᱱᱟ ᱠᱚ, ᱠᱷᱟᱥ ᱠᱟᱛᱮ ᱠᱚᱢᱩᱴᱤ ᱠᱚᱲᱟ ᱱᱚᱝᱠᱟ ᱵᱟᱹᱲᱤᱡ, ᱡᱟᱦᱟᱸ ᱯᱟᱹᱦᱤᱞ ᱠᱞᱤᱯ ᱨᱮ ᱵᱟᱨᱭᱟ ᱜᱟᱹᱭ ᱵᱚᱱ ᱧᱮᱞ ᱠᱮᱫ ᱠᱤᱱᱟ᱾ ᱪᱤᱞᱤ ᱜᱟᱹᱭ? ᱡᱟᱹᱨᱥᱤ ᱜᱟᱹᱭ᱾ ᱴᱷᱤᱠ ᱜᱮᱭᱟ, ᱛᱚᱵᱮ ᱱᱩᱠᱤᱱ ᱡᱟᱹᱨᱥᱤ ᱜᱟᱹᱭᱟᱜ ᱛᱟᱭᱱᱚᱢ ᱥᱮᱱᱟᱜ ᱯᱟᱨᱫᱟ ᱡᱮ ᱚᱠᱟ ᱞᱮᱠᱟ ᱟᱫᱟᱨ ᱠᱚ ᱩᱴᱤᱡ ᱚᱲᱮᱡ ᱟᱠᱟᱫ ᱠᱤᱱᱟ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱧᱮᱞᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱭᱟ ᱯᱮ, ᱵᱟᱝ ᱯᱮ ᱵᱟᱲᱟᱭᱟ, ᱱᱚᱣᱟ ᱵᱷᱤᱰᱤᱭᱳ ᱨᱮ ᱡᱩᱫᱤ ᱵᱟᱹᱲᱤᱡ ᱠᱟᱛᱷᱟ ᱵᱟᱝ ᱯᱮ ᱥᱟᱦᱟᱣᱟ, ᱰᱚᱵᱚᱞ ᱢᱤᱱᱤᱝ ᱠᱟᱛᱷᱟ ᱵᱟᱝ ᱯᱮ ᱥᱟᱦᱟᱣ ᱫᱟᱲᱮᱭᱟᱜᱼᱟ, ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱱᱚᱣᱟ ᱵᱷᱤᱰᱤᱭᱳ ᱠᱷᱚᱱ ᱯᱮ ᱪᱟᱞᱟᱣ ᱫᱟᱲᱮᱭᱟᱜᱼᱟ᱾ ᱟᱨ ᱡᱟᱦᱟᱸᱭ ᱯᱮ ᱥᱟᱦᱟᱣ ᱛᱟᱵᱚᱱᱟ, ᱛᱚ ᱢᱟᱡᱟ ᱞᱩᱴᱟᱹᱣ ᱛᱟᱵᱚᱱ ᱯᱮ ᱟᱨ ᱟᱸᱡᱚᱢ ᱛᱟᱵᱚᱱ ᱯᱮ ᱢᱚᱡᱽ ᱛᱮ, ᱡᱮ ᱵᱚᱞᱮ ᱪᱮᱫ ᱪᱮᱫ ᱠᱚ ᱟᱵᱚ ᱫᱤᱥᱚᱢ ᱨᱮ ᱪᱤᱠᱟᱹᱜ ᱠᱟᱱᱟ᱾ ᱟᱵᱚᱨᱮᱱ ᱠᱚᱢᱩᱴᱤ ᱠᱚᱲᱟ ᱡᱟᱦᱟᱸᱭ ᱵᱚᱞ ᱜᱟᱛᱮᱜ ᱠᱩᱲᱤ ᱠᱚ ᱟᱹᱜᱩᱭᱮᱫ ᱠᱚᱣᱟ, ᱪᱷᱟᱹᱯᱨᱤ ᱠᱩᱲᱤ, ᱚᱱᱟ ᱢᱟᱴᱷ ᱨᱮ ᱪᱮᱫ ᱪᱮᱫ ᱠᱚ ᱪᱤᱠᱟᱹᱜ ᱠᱟᱱᱟ, ᱛᱮᱦᱮᱧ ᱱᱚᱣᱟ ᱵᱷᱤᱰᱤᱭᱳ ᱨᱮᱵᱚᱱ ᱧᱮᱞᱟ ᱥᱮᱵᱚᱱ ᱟᱸᱡᱚᱢᱟ᱾ ᱥᱟᱹᱨᱤᱜᱮ ᱟᱵᱚ ᱥᱚᱢᱟᱡᱽ ᱨᱮᱱ ᱠᱚᱲᱟ ᱜᱤᱫᱽᱨᱟᱹ, ᱡᱟᱦᱟᱸᱭ ᱠᱚᱢᱩᱴᱤ ᱠᱚᱲᱟ ᱢᱮᱱᱟᱜ ᱠᱚᱣᱟ, ᱠᱷᱟᱥ ᱠᱟᱛᱮ ᱱᱩᱠᱩᱣᱟᱜ ᱵᱚᱦᱚᱜ ᱨᱮ ᱫᱤᱢᱟᱜᱽ ᱵᱟᱹᱱᱩᱜᱼᱟ, ᱠᱷᱟᱹᱞᱤ ᱜᱩᱨᱤᱡ ᱜᱮ ᱢᱮᱱᱟᱜᱼᱟ᱾ ᱡᱮ ᱚᱠᱟ ᱞᱮᱠᱟᱛᱮ ᱥᱚᱢᱟᱡᱽ ᱞᱟᱛᱟᱨ ᱥᱮᱫ ᱧᱩᱨᱦᱟᱹᱭ ᱦᱩᱭᱩᱜᱼᱟ, ᱚᱱᱟ ᱫᱚ ᱠᱷᱩᱵ ᱵᱷᱟᱞᱤ ᱢᱚᱛᱚᱱ ᱛᱮᱜᱮ ᱠᱚ ᱵᱟᱲᱟᱭᱟ᱾ ᱛᱮᱦᱮᱧ ᱱᱚᱝᱠᱟᱱ ᱱᱤᱥᱟᱹ ᱨᱮᱠᱚ ᱰᱩᱵᱟᱹᱣ ᱟᱠᱟᱱᱟ, ᱱᱚᱝᱠᱟᱱ ᱱᱤᱥᱟᱹ ᱨᱮ ᱩᱱᱠᱩ ᱠᱚ ᱪᱩᱨ ᱟᱠᱟᱱᱟ, ᱥᱟᱹᱨᱤᱜᱮ ᱞᱟᱹᱭ ᱛᱮᱦᱚᱸ ᱵᱟᱝ ᱤᱧ ᱵᱩᱡᱷᱟᱹᱣ ᱫᱟᱲᱮ ᱯᱮᱭᱟ᱾ ᱴᱷᱤᱠ ᱜᱮᱭᱟ, ᱛᱚ ᱪᱚᱞᱚ ᱮᱱᱠᱷᱟᱱ, ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸ ᱧᱮᱞ ᱫᱟᱲᱮ ᱜᱮ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱵᱟᱨᱭᱟ ᱡᱟᱹᱨᱥᱤ ᱜᱟᱹᱭ ᱯᱮ ᱧᱮᱞ ᱠᱮᱫ ᱠᱤᱱᱟ, ᱦᱮᱸ ᱥᱮ ᱵᱟᱝ? ᱛᱚᱵᱮ ᱱᱩᱠᱤᱱ ᱡᱟᱹᱨᱥᱤ ᱜᱟᱹᱭ ᱱᱚᱝᱠᱟ ᱠᱤᱱ ᱦᱤᱞᱟᱹᱜ ᱠᱟᱱ ᱛᱟᱦᱮᱱᱟ, ᱱᱚᱝᱠᱟ ᱠᱤᱱ ᱦᱤᱞᱟᱹᱜ ᱠᱟᱱ ᱛᱟᱦᱮᱱᱟ᱾ ᱩᱱᱠᱤᱱᱟᱜ ᱦᱤᱞᱟᱹᱣ ᱧᱮᱞ ᱠᱟᱛᱮ ᱡᱟᱦᱟᱸᱭ ᱢᱟᱴᱷ ᱫᱷᱟᱨᱟ ᱫᱷᱟᱨᱤ ᱯᱟᱥᱟᱯᱟᱥᱤ ᱨᱮᱱ ᱟᱫᱟᱨ ᱠᱚ ᱛᱟᱦᱮᱸ ᱠᱟᱱᱟ, ᱱᱚᱝᱠᱟ ᱠᱚ ᱩᱴᱤᱡ ᱠᱮᱫ ᱛᱟᱹᱠᱤᱱᱟ, ᱱᱚᱝᱠᱟ ᱠᱚ ᱩᱴᱤᱡ ᱠᱮᱫ ᱛᱟᱹᱠᱤᱱᱟ, ᱪᱟᱜᱟᱲ ᱪᱟᱞᱟᱣ ᱮᱱᱟ, ᱚᱲᱮᱡ ᱪᱟᱞᱟᱣ ᱮᱱ ᱛᱟᱹᱠᱤᱱᱟ᱾ ᱟᱨ ᱚᱱᱟ ᱛᱟᱭᱚᱢ ᱪᱮᱫ ᱠᱤᱱ ᱢᱮᱱᱮᱫ ᱠᱟᱱᱟ, ᱛᱮᱦᱮᱧ ᱚᱱᱟ ᱦᱚᱸᱵᱚᱱ ᱟᱸᱡᱚᱢᱟ, ᱡᱟᱦᱟᱸ ᱫᱚ ᱯᱟᱹᱦᱤᱞ ᱠᱞᱤᱯ ᱨᱮᱵᱚᱱ ᱟᱸᱡᱚᱢ ᱠᱮᱫᱟ᱾ ᱛᱚ ᱜᱟᱛᱮ ᱠᱚ, ᱯᱟᱹᱦᱤᱞ ᱨᱮᱜᱤᱧ ᱞᱟᱹᱭ ᱟᱵᱚᱱᱟ, ᱯᱟᱹᱦᱤᱞ ᱨᱮ ᱱᱚᱣᱟ ᱜᱤᱧ ᱢᱮᱱᱫᱟ ᱡᱮ ᱱᱩᱠᱤᱱ ᱠᱩᱲᱤ ᱥᱮ ᱱᱩᱠᱩ ᱠᱩᱲᱤ ᱡᱟᱦᱟᱸᱭ ᱠᱩᱲᱤ ᱠᱚ ᱟᱹᱜᱩᱭᱮᱫ ᱠᱚᱣᱟ ᱯᱷᱩᱴᱵᱚᱞ ᱢᱚᱭᱫᱟᱱ ᱨᱮ ᱪᱷᱟᱹᱯᱨᱤ ᱧᱩᱛᱩᱢ ᱛᱮ, ᱰᱟᱱᱥ ᱧᱩᱛᱩᱢ ᱛᱮ, ᱛᱚᱵᱮ ᱱᱚᱣᱟ ᱫᱚ ᱮᱠᱫᱚᱢ ᱜᱟᱞᱟᱛ ᱠᱟᱱᱟ ᱵᱚᱭᱦᱟ᱾ ᱡᱟᱦᱟᱸᱭ ᱠᱚᱢᱚᱴᱤ ᱠᱚᱲᱟ ᱱᱚᱝᱠᱟ ᱟᱯᱮ ᱯᱮ ᱠᱟᱹᱢᱤᱭᱮᱫ ᱠᱟᱱᱟ, ᱱᱚᱣᱟ ᱫᱚ ᱮᱠᱵᱟᱨᱮ ᱥᱟᱨᱟᱥᱟᱨ ᱜᱟᱞᱟᱛ ᱠᱟᱱ ᱛᱟᱯᱮᱭᱟ᱾ ᱛᱤᱦᱤᱧ ᱟᱯᱮ ᱞᱮᱠᱟᱱ ᱠᱚᱢᱚᱴᱤ ᱠᱚᱲᱟ ᱧᱮᱞᱛᱮ ᱟᱨᱦᱚᱸ ᱮᱴᱟᱜ ᱠᱚᱢᱚᱴᱤ ᱠᱚᱲᱟ ᱱᱚᱝᱠᱟ ᱠᱚ ᱪᱮᱫ ᱟᱠᱚ᱾ ᱛᱚ ᱤᱧ ᱫᱚ ᱱᱚᱣᱟ ᱜᱤᱧ ᱢᱮᱱᱟ ᱡᱮ ᱵᱚᱞᱮ ᱟᱵᱚ ᱵᱚᱞ ᱜᱟᱛᱮᱜ ᱵᱚᱱ ᱦᱩᱭ ᱦᱚᱪᱚᱭᱮᱫᱟ, ᱛᱚᱵᱮ ᱵᱚᱞ ᱜᱟᱛᱮᱜ ᱵᱚᱱ ᱧᱮᱞᱟ ᱥᱮ᱾ ᱛᱤᱦᱤᱧ ᱵᱚᱞ ᱜᱟᱛᱮᱜ ᱡᱟᱭᱜᱟ ᱨᱮ ᱦᱮᱡ ᱠᱟᱛᱮ ᱪᱷᱟᱹᱯᱨᱤ ᱯᱮ ᱮᱱᱮᱡ ᱪᱮᱫ ᱠᱚᱣᱟ, ᱱᱚᱣᱟ ᱫᱚ ᱠᱚᱱ ᱥᱮ ᱱᱤᱭᱚᱢ ᱠᱟᱱ ᱛᱟᱯᱮᱭᱟ? ᱪᱮᱫ ᱞᱮᱠᱟᱱ ᱨᱤᱣᱟᱡᱽ ᱠᱟᱱ ᱛᱟᱯᱮᱭᱟ ᱱᱚᱣᱟ? ᱞᱟᱦᱟᱛᱮ ᱛᱚ ᱱᱚᱝᱠᱟ ᱪᱷᱟᱹᱯᱨᱤ ᱮᱱᱮᱡ ᱫᱚ ᱵᱟᱝ ᱛᱟᱦᱮᱸ ᱠᱟᱱᱟ᱾ ᱟᱨ ᱪᱷᱟᱹᱯᱨᱤ ᱮᱠᱪᱩᱣᱟᱞᱤ ᱠᱟᱛᱷᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱯᱚᱨᱤᱥᱠᱟᱨ ᱥᱯᱚᱥᱴᱚ ᱵᱷᱟᱵᱮ ᱠᱞᱤᱭᱟᱨᱚᱜ ᱠᱟᱱᱟ, ᱱᱚᱰᱮ ᱵᱩᱡᱷᱟᱹᱜ ᱠᱟᱱᱟ ᱱᱩᱠᱩ ᱠᱚᱢᱤᱴᱤ ᱠᱚᱲᱟ ᱟᱨ ᱥᱮ ᱪᱷᱟᱹᱯᱨᱤ ᱵᱟᱞᱟ, ᱱᱩᱠᱩ ᱪᱷᱟᱹᱯᱨᱤ ᱠᱩᱲᱤᱭᱟᱜ ᱵᱟᱱᱟᱨ ᱛᱟᱨᱯᱟ ᱨᱮᱱᱟᱜ ᱫᱳᱥ ᱢᱮᱱᱟᱜᱼᱟ᱾ ᱡᱟᱦᱟᱸᱭ ᱧᱮᱧᱮᱞ ᱫᱚᱨᱥᱚᱠ ᱠᱟᱱᱟ ᱠᱚ, ᱡᱟᱦᱟᱸᱭ ᱟᱫᱟᱨ ᱠᱟᱱᱟ ᱠᱚ, ᱟᱫᱟᱨᱟᱜ ᱫᱚ ᱠᱳᱭ ᱜᱟᱹᱞᱛᱤ ᱵᱟᱹᱱᱩᱜᱼᱟ᱾ ᱵᱩᱡᱷᱟᱹᱣ ᱫᱟᱯᱮ? ᱠᱟᱨᱚᱱ ᱪᱮᱫᱟᱜ ᱤᱧ ᱢᱮᱱᱫᱟ, ᱟᱯᱮ ᱱᱚᱣᱟ ᱵᱷᱤᱰᱤᱭᱳ ᱧᱮᱞ ᱠᱟᱛᱮ ᱯᱮ ᱵᱩᱡᱷᱟᱹᱣᱟ᱾ ᱠᱟᱨᱚᱱ ᱪᱮᱫᱟᱜ ᱥᱮ ᱡᱟᱦᱟᱸ ᱞᱮᱠᱟ ᱩᱱᱠᱩ ᱟᱠᱚᱣᱟᱜ ᱫᱷᱟᱲᱟ ᱦᱤᱞᱟᱹᱣ ᱦᱤᱞᱟᱹᱣ ᱛᱮ ᱟᱫᱟᱨ ᱥᱟᱢᱟᱝ ᱨᱮᱠᱚ ᱪᱟᱞᱟᱜ ᱠᱟᱱᱟ, ᱥᱮ ᱟᱫᱟᱨ ᱧᱮᱞᱛᱮ ᱫᱷᱟᱲᱟ ᱠᱚ ᱚᱴᱟᱜ ᱤᱫᱤᱭᱮᱫ ᱠᱟᱱᱟ, ᱛᱚ ᱟᱫᱟᱨ ᱫᱚᱭ ᱛᱷᱤᱨ ᱠᱚᱜᱼᱟ? ᱢᱟᱥᱮ ᱜᱩᱱᱟᱹᱱᱚᱜ ᱯᱮ, ᱢᱟᱥᱮ ᱞᱟᱹᱭ ᱯᱮ ᱜᱟᱛᱮ ᱠᱚ, ᱢᱟᱥᱮ ᱞᱟᱹᱭ ᱯᱮ᱾ ᱡᱩᱫᱤ ᱟᱫᱟᱨ ᱥᱟᱢᱟᱝ ᱨᱮ ᱟᱢ ᱫᱷᱟᱲᱟᱢ ᱚᱴᱟᱜ ᱤᱫᱤᱭᱟᱢ, ᱵᱤᱛᱩᱡ ᱤᱫᱤᱭᱟᱢ, ᱛᱟᱦᱞᱮ ᱟᱫᱟᱨᱮ ᱛᱷᱤᱨ ᱠᱚᱜᱼᱟᱭ? ᱛᱤᱥ ᱨᱮᱦᱚᱸ ᱵᱟᱭ ᱛᱷᱤᱨᱚᱜᱼᱟ᱾ ᱴᱷᱤᱠ ᱱᱚᱝᱠᱟ ᱜᱮ ᱱᱩᱠᱤᱱ ᱠᱩᱲᱤ ᱥᱟᱶᱛᱮ ᱦᱩᱭ ᱟᱠᱟᱱᱟ, ᱡᱟᱦᱟᱸ ᱫᱚ ᱯᱟᱹᱦᱤᱞ ᱠᱞᱤᱯ ᱨᱮ ᱟᱹᱰᱤ ᱠᱟᱡᱟᱠ ᱮ ᱨᱟᱸᱜᱟᱜ ᱠᱟᱱᱟ ᱥᱮ ᱤᱫᱨᱤᱜ ᱠᱟᱱᱟ ᱥᱮ ᱨᱳᱦᱮᱫ ᱮᱫ ᱠᱚᱣᱟ, ᱟᱯᱮ ᱯᱮ ᱟᱸᱡᱚᱢ ᱠᱮᱫ ᱜᱮᱭᱟ, ᱦᱮᱸ ᱥᱮ ᱵᱟᱝ? ᱛᱚᱵᱮ ᱡᱮᱭᱥᱤ ᱠᱟᱨᱱᱤ ᱟᱭᱥᱮ ᱵᱷᱟᱨᱱᱤ, ᱚᱱᱠᱟ ᱜᱮ ᱩᱱᱤ ᱠᱩᱲᱤ ᱠᱟᱹᱢᱤ ᱞᱮᱫᱟ, ᱡᱮ ᱵᱚᱞᱮ ᱩᱱᱠᱩ ᱟᱫᱟᱨ ᱥᱟᱢᱟᱝ ᱨᱮ ᱦᱤᱞᱟᱹᱣ ᱦᱤᱞᱟᱹᱣ ᱛᱮ ᱪᱟᱞᱟᱜ ᱠᱟᱱ ᱛᱟᱦᱮᱱᱟ, ᱦᱤᱞᱟᱹᱣ ᱦᱤᱞᱟᱹᱣ ᱛᱮ ᱪᱟᱞᱟᱜ ᱠᱟᱱ ᱛᱟᱦᱮᱱᱟ, ᱡᱟᱵ ᱩᱴᱤᱡ ᱥᱤᱲᱟᱹ ᱠᱮᱫ ᱛᱟᱭᱟ, ᱟᱨ ᱩᱴᱤᱡ ᱥᱤᱲᱟᱹ ᱛᱟᱭᱱᱚᱢ ᱪᱮᱫ ᱪᱤᱠᱟᱭᱮᱱᱟ? ᱛᱚ ᱱᱮᱛᱚᱝ ᱧᱮᱞ ᱯᱮ᱾ ᱱᱚᱣᱟ ᱫᱚ ᱪᱮᱫ ᱦᱤᱞᱟᱹᱣ ᱧᱮᱞᱚᱜ ᱢᱮᱥᱮ᱾ ᱨᱚᱲ ᱜᱮ ᱟᱸᱡᱚᱢᱚᱜ ᱠᱟᱱᱟ, ᱞᱟᱲᱟᱭ ᱧᱚᱜ᱾ ᱵᱩᱲᱦᱤ ᱠᱟᱱᱟ, ᱤᱧ ᱢᱟᱫᱟᱨ ᱪᱳᱫ᱾ ᱟᱢ ᱮ ᱵᱩᱲᱦᱤ ᱨᱩᱯᱟ ᱥᱛᱟᱱ ᱪᱮ? ᱵᱩᱲᱦᱤ ᱵᱩᱲᱦᱤ ᱢᱩᱞᱩᱠ ᱞᱟ ᱥᱤᱛᱟ ᱰᱮᱠᱮ᱾ ᱟᱨᱮ ᱨᱩᱠᱟ᱾ ᱟᱢ ᱮ ᱵᱩᱲᱦᱤ ᱨᱩᱯᱟ ᱥᱛᱟᱱ ᱪᱮ? ᱵᱩᱲᱦᱤ ᱵᱩᱲᱦᱤ ᱢᱩᱞᱩᱠ ᱞᱟ ᱥᱤᱛᱟ ᱰᱮᱠᱮ᱾ ᱟᱨᱮ ᱨᱩᱠᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱟᱨ ᱯᱮ ᱵᱩᱡᱷᱟᱹᱣ ᱠᱮᱫ ᱜᱮᱭᱟ, ᱦᱮᱸ ᱥᱮ ᱵᱟᱝ? ᱛᱚᱵᱮ ᱱᱚᱝᱠᱟ ᱡᱩᱫᱤ ᱟᱢ ᱟᱫᱟᱨ ᱥᱟᱢᱟᱝ ᱨᱮᱢ ᱦᱤᱞᱟᱹᱣ ᱵᱟᱲᱟᱭᱟ ᱥᱮᱢ ᱚᱴᱟᱣ ᱵᱟᱲᱟᱭᱟ, ᱟᱫᱟᱨ ᱫᱚ ᱵᱟᱭ ᱟᱲᱟᱜ ᱢᱮᱭᱟ ᱛᱚ᱾ ᱴᱷᱤᱠ ᱱᱚᱝᱠᱟ ᱜᱮ ᱩᱱᱤ ᱱᱟᱦᱟᱜ ᱵᱷᱤᱲ ᱛᱟᱞᱟᱨᱮ ᱪᱟᱞᱟᱣ ᱠᱟᱛᱮ ᱟᱭᱟᱜ ᱵᱟᱣᱩᱱᱰᱟᱨᱤ ᱡᱟᱦᱟᱸ ᱛᱟᱦᱮᱸ ᱠᱟᱱᱟ, ᱢᱟᱴᱷ ᱥᱟᱫᱟ ᱪᱩᱱ ᱛᱮᱠᱚ ᱢᱟᱨᱠ ᱠᱟᱜᱼᱟ, ᱚᱱᱟ ᱢᱟᱨᱠ ᱴᱚᱯᱠᱟᱣ ᱠᱟᱛᱮ ᱫᱚᱨᱥᱚᱠ ᱡᱟᱦᱟᱸᱭ ᱢᱮᱱᱟᱜ ᱠᱚᱣᱟ, ᱯᱟᱵᱽᱞᱤᱠ ᱡᱟᱦᱟᱸᱭ ᱢᱮᱱᱟᱜ ᱠᱚᱣᱟ, ᱩᱱᱠᱩ ᱟᱱᱚᱱᱫᱚ ᱦᱚᱪᱚᱭᱮᱫ ᱠᱚᱣᱟᱭ ᱥᱮ ᱯᱷᱩᱨᱛᱤ ᱦᱚᱪᱚᱭᱮᱫ ᱠᱚ ᱛᱟᱦᱮᱱᱟ, ᱨᱟᱹᱥᱠᱟᱹ ᱦᱚᱪᱚᱭᱮᱫ ᱠᱚ ᱛᱟᱦᱮᱱᱟᱭ᱾ ᱛᱚᱵᱮ ᱡᱟᱵ ᱜᱮ ᱟᱭᱟᱜ ᱡᱟᱦᱟᱸ ᱫᱤᱢᱟᱜᱽ ᱨᱮᱱᱟᱜ ᱠᱚᱱᱴᱨᱳᱞ ᱵᱟᱭ ᱫᱟᱲᱮᱭᱟᱫᱟ, ᱡᱟᱵ ᱮᱠᱥᱮᱥ ᱮᱱᱟ, ᱳᱵᱷᱟᱨ ᱮᱱᱟ, ᱚᱱᱟ ᱴᱟᱭᱤᱢ ᱯᱟᱵᱽᱞᱤᱠ ᱱᱟᱦᱟᱜ ᱱᱚᱝᱠᱟ ᱠᱚ ᱱᱤᱪᱲᱟᱣ ᱠᱮᱫᱮᱭᱟ, ᱱᱚᱝᱠᱟ ᱠᱚ ᱠᱷᱟᱢᱪᱟᱣ ᱠᱮᱫᱮᱭᱟ, ᱞᱟᱹᱭ ᱵᱟᱝ ᱜᱟᱱᱚᱜᱼᱟ᱾ ᱚᱱᱟ ᱠᱷᱟᱹᱛᱤᱨ ᱛᱮ ᱛᱮᱦᱮᱧ ᱱᱟᱦᱟᱜ ᱱᱩᱭ ᱠᱩᱲᱤ ᱥᱮᱸᱜᱮᱞ ᱞᱮᱠᱟᱭ ᱨᱟᱸᱜᱟᱣ ᱠᱟᱱᱟᱭ ᱥᱮ ᱡᱩᱞᱩᱜ ᱠᱟᱱᱟ᱾ ᱥᱟᱹᱨᱤᱜᱮ, ᱛᱚ ᱤᱧ ᱫᱚ ᱱᱚᱣᱟ ᱜᱤᱧ ᱢᱮᱱᱟ ᱡᱮ ᱱᱩᱠᱩ ᱨᱮᱱ ᱡᱟᱦᱟᱸᱭ ᱜᱚᱜᱚ ᱵᱟᱵᱟ ᱠᱟᱱᱟ ᱠᱚ, ᱱᱩᱠᱩ ᱨᱮᱱ ᱜᱚᱜᱚ ᱵᱟᱵᱟ ᱯᱟᱹᱦᱤᱞ ᱨᱮ ᱪᱟᱢᱠᱟᱹᱣ ᱫᱚᱨᱠᱟᱨ ᱠᱟᱱᱟ, ᱯᱤᱴᱟᱹᱣ ᱫᱚᱨᱠᱟᱨ ᱠᱟᱱᱟ᱾ ᱠᱟᱨᱚᱱ ᱪᱮᱫᱟᱜ ᱥᱮ ᱱᱚᱝᱠᱟᱱ ᱠᱩᱲᱤ ᱜᱤᱫᱽᱨᱟᱹ ᱠᱷᱟᱹᱛᱤᱨ ᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ᱾ ᱛᱮᱦᱮᱧ ᱟᱵᱚ ᱵᱚᱱ ᱢᱮᱱᱫᱟ ᱦᱟᱸᱰᱮ ᱨᱮᱯ ᱦᱩᱭᱱᱟ, ᱦᱟᱸᱰᱮ ᱢᱟᱨᱰᱟᱨ ᱦᱩᱭᱱᱟ᱾ ᱛᱮᱦᱮᱧ ᱡᱩᱫᱤ ᱱᱚᱝᱠᱟᱱ ᱠᱩᱲᱤ ᱜᱤᱫᱽᱨᱟᱹ ᱥᱚᱢᱟᱡᱽ ᱨᱮᱠᱚ ᱧᱮᱞᱚᱜᱼᱟ, ᱛᱮᱦᱮᱧ ᱱᱚᱝᱠᱟ ᱞᱟᱞᱠᱟᱨ ᱠᱚ ᱮᱢᱚᱜᱚᱜᱼᱟ, ᱮᱱᱠᱷᱟᱱ ᱦᱚᱲ ᱫᱚ ᱵᱟᱭ ᱤᱠᱟᱹ ᱠᱟᱢᱟ ᱛᱚ᱾ ᱛᱤᱦᱤᱧ ᱚᱠᱚᱭᱟᱜ ᱢᱚᱱ ᱪᱚ ᱚᱠᱟ ᱞᱮᱠᱟ, ᱦᱮᱸ ᱥᱮ ᱵᱟᱝ? ᱛᱤᱦᱤᱧ ᱱᱚᱝᱠᱟᱱ ᱱᱚᱝᱠᱟᱱ ᱠᱩᱲᱤ ᱜᱤᱫᱽᱨᱟᱹᱣᱟᱜ ᱜᱮ ᱱᱚᱝᱠᱟᱱ ᱨᱟᱥᱛᱟ ᱜᱷᱟᱴ ᱨᱮ ᱫᱩᱨᱜᱷᱚᱴᱚᱱ ᱜᱷᱚᱴᱟᱜ ᱠᱟᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱟᱨ ᱡᱟᱦᱟᱸᱭ ᱠᱚᱢᱩᱴᱤ ᱠᱚᱲᱟ ᱠᱟᱱᱟ ᱠᱚ, ᱠᱷᱟᱥ ᱠᱟᱛᱮ ᱠᱚᱢᱩᱴᱤ ᱠᱚᱲᱟ ᱱᱚᱝᱠᱟ ᱵᱟᱹᱲᱤᱡ, ᱱᱚᱣᱟ ᱜᱮ ᱤᱧ ᱥᱮᱫ ᱠᱷᱚᱱ ᱚᱯᱤᱱᱤᱭᱚᱱ ᱥᱮ ᱪᱮᱛᱚᱱᱟᱧ ᱮᱢᱟ ᱠᱚ ᱠᱟᱱᱟ᱾ ᱟᱯᱮ ᱡᱟᱦᱟᱸᱭ ᱱᱚᱝᱠᱟ ᱯᱮ ᱠᱟᱹᱢᱤᱭᱮᱫᱟ, ᱡᱟᱦᱟᱸᱭ ᱠᱩᱲᱤ ᱜᱤᱫᱽᱨᱟᱹ ᱤᱫᱤ ᱠᱟᱛᱮ ᱱᱚᱝᱠᱟ ᱯᱮ ᱮᱱᱮᱡ ᱦᱚᱪᱚᱭᱮᱫ ᱠᱚᱣᱟ, ᱯᱨᱳᱜᱨᱟᱢ ᱦᱚᱪᱚᱭᱮᱫᱟ ᱯᱮ ᱥᱮ ᱱᱩᱠᱩ ᱪᱷᱟᱹᱯᱨᱤ ᱯᱮ ᱮᱱᱮᱡ ᱦᱚᱪᱚᱭᱮᱫ ᱠᱚᱣᱟ, ᱟᱨ ᱫᱤᱥᱚᱢ ᱦᱚᱲ ᱯᱮ ᱢᱚᱱᱳᱨᱚᱧᱡᱚᱱ ᱦᱚᱪᱚᱭᱮᱫ ᱠᱚᱣᱟ, ᱱᱚᱣᱟ ᱫᱚ ᱜᱟᱞᱟᱛ ᱠᱟᱱ ᱛᱟᱯᱮᱭᱟ ᱵᱚᱭᱦᱟ᱾ ᱟᱯᱮ ᱱᱚᱣᱟ ᱜᱟᱞᱟᱛ ᱛᱟᱹᱨᱤᱠᱟ ᱠᱟᱱ ᱛᱟᱯᱮᱭᱟ᱾ ᱡᱩᱫᱤ ᱟᱯᱮ ᱥᱟᱹᱨᱤ ᱜᱮ ᱵᱚᱞ ᱠᱷᱮᱞᱳᱰ, ᱡᱩᱫᱤ ᱥᱟᱹᱨᱤ ᱜᱮ ᱵᱚᱞ ᱯᱮ ᱠᱷᱮᱞᱳᱰ ᱦᱚᱪᱚᱭᱮᱫ ᱠᱚᱣᱟ, ᱮᱱᱠᱷᱟᱱ ᱞᱟᱦᱟ ᱪᱮᱫ ᱞᱮᱠᱟ ᱟᱵᱚ ᱵᱚᱞ ᱵᱚᱱ ᱠᱷᱮᱞᱳᱰ ᱦᱚᱪᱚᱭᱮᱫ ᱠᱚ ᱛᱟᱦᱮᱱᱟ, ᱴᱷᱤᱠ ᱚᱱᱠᱟ ᱜᱮ ᱠᱷᱮᱞᱳᱰ ᱦᱚᱪᱚ ᱠᱚ ᱛᱟᱵᱚᱱ ᱯᱮ᱾ ᱟᱨ ᱡᱩᱫᱤ ᱱᱚᱝᱠᱟ ᱜᱮ ᱟᱯᱮ ᱡᱩᱫᱤ ᱱᱚᱝᱠᱟ ᱪᱷᱟᱹᱯᱨᱤ ᱠᱩᱲᱤ ᱟᱹᱜᱩ ᱠᱟᱛᱮ ᱯᱨᱳᱜᱨᱟᱢ ᱯᱮ ᱠᱚᱨᱟᱣ ᱦᱚᱪᱚᱭᱟ, ᱰᱟᱱᱥ ᱯᱮ ᱠᱚᱨᱟᱣ ᱦᱚᱪᱚᱭᱟ, ᱮᱱᱮᱡ ᱥᱮᱨᱮᱧ ᱦᱚᱪᱚ ᱠᱚᱣᱟ ᱯᱮ, ᱛᱟᱦᱞᱮ ᱚᱱᱟ ᱛᱟᱞᱟᱨᱮ ᱡᱩᱫᱤ ᱠᱳᱱᱳ ᱫᱩᱨᱜᱷᱚᱴᱚᱱ ᱜᱷᱚᱴᱟᱜᱼᱟ, ᱛᱟᱦᱞᱮ ᱚᱱᱟ ᱨᱮᱱ ᱡᱤᱢᱢᱮᱵᱟᱨᱤ ᱫᱟᱭ ᱫᱚ ᱚᱠᱚᱭ ᱛᱟᱦᱮᱱᱟ, ᱢᱟ ᱞᱟᱹᱭ ᱯᱮ? ᱴᱷᱤᱠ ᱜᱮᱭᱟ, ᱟᱯᱮ ᱡᱮ ᱱᱚᱜᱼᱚᱭ ᱯᱮ ᱠᱟᱹᱢᱤᱭᱮᱫᱟ, ᱱᱚᱣᱟ ᱛᱟᱞᱟᱨᱮ ᱪᱮᱫ ᱡᱟᱦᱟᱱ ᱫᱩᱨᱜᱷᱚᱴᱚᱱ ᱜᱷᱚᱴᱟᱣ ᱞᱮᱱᱠᱷᱟᱡ, ᱛᱚ ᱚᱱᱟ ᱨᱮᱱ ᱫᱟᱭ ᱫᱚ ᱥᱚᱢᱯᱩᱨᱱᱚ ᱟᱯᱮ ᱜᱮᱯᱮ ᱯᱟᱲᱟᱜᱼᱟ᱾ ᱢᱮᱱᱠᱷᱟᱱ ᱱᱚᱣᱟᱧ ᱢᱮᱱ ᱫᱚᱦᱚ ᱠᱟᱜ ᱠᱟᱱᱟ, ᱢᱟ ᱧᱮᱞ ᱠᱟᱛᱟ ᱵᱚᱱ ᱯᱮ, ᱟᱨ ᱠᱚᱭᱮᱠᱴᱤ ᱵᱚᱪᱷᱚᱨ ᱯᱟᱨᱚᱢ ᱞᱮᱱᱠᱷᱟᱡ ᱪᱮᱫ ᱪᱤᱠᱟᱹᱜᱼᱟ ᱵᱟᱝ ᱪᱤᱠᱟᱹᱜᱼᱟ, ᱚᱱᱟᱛᱮ ᱱᱮᱦᱚᱨ ᱟᱨᱫᱟᱥ ᱤᱧ ᱥᱮᱫ ᱠᱷᱚᱱ ᱚᱯᱤᱱᱤᱭᱚᱱ ᱥᱮ ᱥᱟᱡᱮᱥ ᱤᱧ ᱮᱢᱟ ᱵᱚᱱ ᱠᱟᱱᱟ ᱡᱮ ᱱᱚᱣᱟ ᱡᱟᱦᱟᱸ ᱵᱚᱱ ᱠᱚᱨᱟᱣ ᱮᱫᱟ ᱯᱷᱩᱴᱵᱚᱞ ᱢᱚᱭᱫᱟᱱ ᱨᱮ, ᱡᱮ ᱮᱱᱮᱡ ᱥᱮᱨᱮᱧ ᱟᱹᱜᱩ ᱠᱟᱛᱮ ᱪᱷᱟᱹᱯᱨᱤ ᱯᱨᱳᱜᱨᱟᱢ, ᱪᱷᱟᱹᱯᱨᱤ ᱱᱤᱭᱮᱛᱮ ᱟᱵᱚ ᱵᱚᱱ ᱫᱚᱨᱥᱚᱠ ᱵᱚᱱ ᱨᱟᱹᱥᱠᱟᱹ ᱟᱱᱚᱱᱫᱚ ᱦᱚᱪᱚᱭᱮᱫ ᱠᱚᱣᱟ, ᱱᱚᱣᱟ ᱫᱚ ᱜᱟᱞᱟᱛ ᱠᱟᱱ ᱜᱮᱭᱟ ᱵᱚᱭᱦᱟ᱾ ᱴᱷᱤᱠ ᱜᱮᱭᱟ, ᱟᱯᱮ ᱫᱮᱠᱷᱟ ᱫᱮᱠᱷᱤ ᱟᱨᱦᱚᱸ ᱮᱴᱟᱜ ᱠᱚᱢᱤᱴᱤ ᱠᱚᱲᱟ ᱠᱚ ᱪᱮᱫᱟ, ᱛᱚᱵᱮ ᱥᱩᱫᱷᱨᱟᱹᱜ ᱛᱟᱵᱚᱱ ᱯᱮ, ᱟᱨ ᱵᱟᱝᱠᱷᱟᱱ ᱱᱚᱝᱠᱟ ᱨᱳᱥᱴ ᱵᱷᱤᱰᱤᱭᱳᱧ ᱟᱹᱜᱩᱭᱟ, ᱟᱯᱮ ᱥᱟᱦᱟᱣ ᱵᱟᱝ ᱯᱮ ᱫᱟᱲᱮᱭᱟᱜᱼᱟ᱾ ᱥᱤᱫᱷᱟᱹ ᱜᱟᱲᱤᱧ ᱯᱷᱟᱴᱟᱣ ᱛᱟᱯᱮ, ᱡᱟᱦᱟᱱᱟᱜ ᱫᱚ ᱵᱟᱝᱟ᱾ ᱨᱳᱥᱴ ᱵᱷᱤᱰᱤᱭᱳ ᱮᱢᱱᱤ ᱵᱟᱹᱧ ᱟᱹᱜᱩᱭᱮᱫᱟ, ᱡᱟᱵᱤᱧ ᱟᱹᱜᱩᱭᱟ ᱩᱱ ᱡᱚᱠᱷᱚᱱ ᱫᱚ ᱜᱟᱲᱤᱧ ᱯᱷᱟᱴᱟᱣ ᱛᱟᱯᱮ, ᱱᱚᱣᱟᱧ ᱞᱟᱹᱭ ᱫᱚᱦᱚ ᱠᱟᱜ ᱠᱟᱱᱟ᱾ ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱟ ᱛᱟᱦᱚᱞᱮ ᱢᱩᱪᱟᱹᱫ ᱨᱮ ᱡᱚᱦᱟᱨ᱾